ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱯᱨᱚᱠᱨᱤᱛᱤ ᱨᱮᱭᱟᱜ ᱱᱟᱱᱟ ᱦᱩᱱᱟᱹᱨ ᱨᱩᱯ ᱟᱨ ᱢᱟᱹᱱᱢᱤ ᱡᱟᱹᱛᱤᱭᱟᱜ ᱱᱟᱱᱟ ᱦᱩᱱᱟᱹᱨ ᱠᱟᱹᱢᱤ ᱠᱟᱹᱥᱱᱤ ᱨᱮᱭᱟᱜ ᱪᱤᱛᱟᱹᱨ ᱠᱷᱚᱱᱟᱜ ᱚᱞᱪᱤᱠᱤ ᱞᱤᱯᱤᱭᱮ ᱛᱮᱭᱟᱨ ᱞᱮᱫᱟ᱾ ᱚᱞᱪᱤᱠᱤ ᱵᱚᱨᱱᱚᱢᱟᱞᱟ ᱨᱮᱭᱟᱜ ᱚᱠᱟᱴᱟᱝ ᱪᱤᱠᱤ ᱚᱠᱟ ᱠᱷᱚᱱ ᱛᱮᱭᱟᱨ ᱟᱠᱟᱱᱟ, ᱚᱱᱟ ᱵᱚᱱ ᱧᱮᱞ ᱞᱮᱜᱮ᱾ ᱚ᱾ ᱚ ᱫᱚ ᱞᱚ ᱥᱮ ᱥᱮᱸᱜᱮᱞ ᱠᱷᱚᱱ ᱛᱮᱭᱟᱨ ᱟᱠᱟᱱᱟ᱾ ᱡᱩᱞᱩᱜ ᱥᱮᱸᱜᱮᱞ ᱨᱮᱭᱟᱜ ᱪᱤᱛᱟᱹᱨ ᱠᱷᱚᱱ ᱚ ᱫᱚ ᱛᱮᱭᱟᱨ ᱟᱠᱟᱱᱟ᱾ ᱚᱛ᱾ ᱚᱛ ᱫᱚ ᱫᱷᱟᱹᱨᱛᱤ ᱨᱮᱭᱟᱜ ᱪᱤᱛᱟᱹᱨ ᱠᱷᱚᱱ ᱛᱮᱭᱟᱨ ᱟᱠᱟᱱᱟ᱾ ᱚᱛ ᱥᱮ ᱫᱷᱟᱹᱨᱛᱤ ᱫᱚ ᱜᱳᱞ ᱥᱮ ᱜᱩᱞᱟᱹᱴ ᱜᱮᱭᱟ᱾ ᱚᱱᱟ ᱜᱳᱞ ᱠᱷᱚᱱ ᱜᱮ ᱚᱛ ᱫᱚ ᱛᱮᱭᱟᱨ ᱟᱠᱟᱱᱟ᱾ ᱚᱜ᱾ ᱚᱜ ᱫᱚ ᱡᱟᱦᱟᱸ ᱵᱷᱩᱜᱟᱹᱜ ᱨᱮᱱ ᱡᱟᱱᱣᱟ ᱠᱚ ᱪᱮᱫ ᱞᱮᱠᱟ ᱛᱮᱵᱚᱱ ᱚᱜ ᱠᱚᱣᱟ, ᱚᱱᱟ ᱪᱤᱛᱟᱹᱨ ᱠᱷᱚᱱ ᱛᱮᱭᱟᱨ ᱟᱠᱟᱱᱟ᱾ ᱚᱝ᱾ ᱚᱝ ᱫᱚ ᱵᱟᱱᱟᱨ ᱞᱩᱴᱤ ᱛᱟᱞᱟᱛᱮ ᱚᱝ ᱜᱚᱞ ᱠᱟᱜ ᱨᱮᱭᱟᱜ ᱪᱤᱛᱟᱹᱨ ᱠᱷᱚᱱ ᱛᱮᱭᱟᱨ ᱟᱠᱟᱱᱟ᱾ ᱚᱞ᱾ ᱚᱞ ᱫᱚ ᱛᱤ ᱨᱮᱭᱟᱜ ᱠᱟᱹᱴᱩᱵ ᱛᱮ ᱠᱚᱞᱚᱢ ᱥᱟᱵ ᱠᱟᱛᱮ ᱚᱞ ᱨᱮᱭᱟᱜ ᱪᱤᱛᱟᱹᱨ ᱠᱷᱚᱱ ᱛᱮᱭᱟᱨ ᱟᱠᱟᱱᱟ᱾ ᱟ᱾ ᱟ ᱫᱚ ᱡᱟᱦᱟᱱᱟᱜ ᱛᱮ ᱦᱟᱥᱟ ᱞᱟ ᱨᱮᱭᱟᱜ ᱪᱤᱛᱟᱹᱨ ᱠᱷᱚᱱ ᱛᱮᱭᱟᱨ ᱟᱠᱟᱱᱟ᱾ ᱟᱸᱠ᱾ ᱟᱸᱠ ᱫᱚ ᱜᱮᱰᱮ ᱨᱟᱜ ᱚᱠᱛᱮ ᱦᱚᱴᱚᱜ ᱞᱟᱛᱟᱨ ᱨᱮ ᱪᱮᱫ ᱞᱮᱠᱟ ᱯᱷᱩᱞᱟᱹᱜ ᱛᱟᱠᱚᱣᱟ, ᱚᱱᱟ ᱪᱤᱛᱟᱹᱨ ᱠᱷᱚᱱ ᱛᱮᱭᱟᱨ ᱟᱠᱟᱱᱟ᱾ ᱟᱡ᱾ ᱟᱡ ᱫᱚ ᱟᱡ ᱥᱮ ᱩᱱᱤ ᱦᱚᱲ ᱞᱮᱸᱜᱟ ᱛᱤ ᱛᱮ ᱩᱫᱩᱜᱮ ᱨᱮᱭᱟᱜ ᱪᱤᱛᱟᱹᱨ ᱠᱷᱚᱱ ᱛᱮᱭᱟᱨ ᱟᱠᱟᱱᱟ᱾ ᱟᱢ᱾ ᱟᱢ ᱫᱚ ᱡᱟᱦᱟᱸᱭ ᱦᱚᱲ ᱟᱢ ᱢᱮᱱ ᱠᱟᱛᱮ ᱡᱚᱡᱚᱢ ᱛᱤ ᱛᱮ ᱩᱫᱩᱜᱮ ᱨᱮᱭᱟᱜ ᱪᱤᱛᱟᱹᱨ ᱠᱷᱚᱱ ᱛᱮᱭᱟᱨ ᱟᱠᱟᱱᱟ᱾ ᱟᱹᱣ᱾ ᱟᱹᱣ ᱫᱚ ᱦᱟᱦᱟᱲᱟ ᱛᱮ ᱥᱮ ᱨᱟᱹᱥᱠᱟᱹ ᱛᱮ ᱛᱤ ᱨᱮᱭᱟᱜ ᱤᱝᱜᱤᱛ ᱪᱤᱛᱟᱹᱨ ᱠᱷᱚᱱ ᱛᱮᱭᱟᱨ ᱟᱠᱟᱱᱟ᱾ ᱤ᱾ ᱤ ᱫᱚ ᱫᱟᱨᱮ ᱰᱟᱹᱨ ᱥᱮ ᱡᱟᱦᱟᱱ ᱡᱤᱱᱤᱥ ᱚᱨ ᱞᱤᱣᱟᱹᱫ ᱨᱮᱭᱟᱜ ᱪᱤᱛᱟᱹᱨ ᱠᱷᱚᱱᱟᱜ ᱛᱮᱭᱟᱨ ᱟᱠᱟᱱᱟ᱾ ᱤᱥ᱾ ᱤᱥ ᱫᱚ ᱱᱟᱦᱮᱞ ᱤᱥ ᱪᱤᱛᱟᱹᱨ ᱠᱷᱚᱱᱟᱜ ᱛᱮᱭᱟᱨ ᱟᱠᱟᱱᱟ᱾ ᱤᱦ᱾ ᱤᱦ ᱫᱚ ᱟᱪᱚᱢᱠᱟ ᱥᱮ ᱵᱚᱛᱚᱨ ᱜᱚᱫ ᱞᱮᱱ ᱨᱮ ᱵᱟᱱᱟᱨ ᱛᱤ ᱛᱩᱞ ᱨᱮᱭᱟᱜ ᱪᱤᱛᱟᱹᱨ ᱠᱷᱚᱱ ᱵᱮᱱᱟᱣ ᱟᱠᱟᱱᱟ᱾ ᱤᱧ᱾ ᱤᱧ ᱫᱚ ᱱᱤᱡᱮᱛᱮ ᱱᱤᱡᱮ ᱜᱮ ᱡᱚᱡᱚᱢ ᱛᱤ ᱛᱮ ᱩᱫᱩᱜᱚᱜ ᱨᱮᱭᱟᱜ ᱪᱤᱛᱟᱹᱨ ᱠᱷᱚᱱ ᱵᱮᱱᱟᱣ ᱟᱠᱟᱱᱟ᱾ ᱤᱨ᱾ ᱤᱨ ᱫᱚ ᱦᱩᱲᱩ ᱥᱮ ᱜᱷᱟᱥ ᱜᱮᱫ ᱥᱮ ᱤᱨ ᱨᱮᱭᱟᱜ ᱪᱤᱛᱟᱹᱨ ᱠᱷᱚᱱᱟᱜ ᱛᱮᱭᱟᱨ ᱟᱠᱟᱱᱟ᱾ ᱩ᱾ ᱩ ᱫᱚ ᱵᱚᱠᱟᱜ ᱛᱮ ᱫᱟᱜ ᱞᱩ ᱥᱮ ᱫᱟᱠᱟ ᱞᱩ ᱨᱮᱭᱟᱜ ᱪᱤᱛᱟᱹᱨ ᱠᱷᱚᱱᱟᱜ ᱛᱮᱭᱟᱨ ᱟᱠᱟᱱᱟ᱾ ᱩᱪ᱾ ᱩᱪ ᱫᱚ ᱢᱩᱡ ᱜᱮᱞᱮᱡ ᱥᱮ ᱦᱟᱥᱟ ᱰᱷᱤᱯᱤ ᱩᱪ ᱚᱪᱚ ᱟᱠᱟᱱ ᱪᱤᱛᱟᱹᱨ ᱠᱷᱚᱱ ᱛᱮᱭᱟᱨ ᱟᱠᱟᱱᱟ᱾ ᱩᱰ᱾ ᱩᱰ ᱫᱚ ᱩᱫ ᱨᱮᱭᱟᱜ ᱪᱤᱛᱟᱹᱨ ᱠᱷᱚᱱ ᱛᱮᱭᱟᱨ ᱟᱠᱟᱱᱟ᱾ ᱩᱬ᱾ ᱩᱬ ᱫᱚ ᱧᱮᱞᱮ ᱥᱮ ᱫᱩᱢᱩᱨᱟᱜ ᱩᱰᱟᱹᱜ ᱪᱤᱛᱟᱹᱨ ᱠᱷᱚᱱ ᱛᱮᱭᱟᱨ ᱟᱠᱟᱱᱟ᱾ ᱩᱭ᱾ ᱩᱭ ᱫᱚ ᱡᱟᱦᱟᱸᱭ ᱚᱦᱚᱣᱟᱭ ᱨᱮ ᱜᱚᱝ ᱜᱚᱞ ᱨᱮᱭᱟᱜ ᱛᱤᱠᱤᱱ ᱨᱮᱭᱟᱜ ᱵᱷᱚᱝᱜᱤᱢᱟ ᱨᱮᱭᱟᱜ ᱪᱤᱛᱟᱹᱨ ᱠᱷᱚᱱᱟᱜ ᱛᱮᱭᱟᱨ ᱟᱠᱟᱱᱟ᱾ ᱮ᱾ ᱮ ᱫᱚ ᱟᱹᱛᱩᱜ ᱫᱟᱜ ᱨᱮᱭᱟᱜ ᱥᱮ ᱞᱮ ᱪᱟᱞᱟᱣ ᱨᱮᱭᱟᱜ ᱪᱤᱛᱟᱹᱨ ᱠᱷᱚᱱᱟᱜ ᱛᱮᱭᱟᱨ ᱟᱠᱟᱱᱟ᱾ ᱮᱯᱷ᱾ ᱮᱯᱷ ᱫᱚ ᱪᱟᱞᱟᱜ ᱦᱤᱡᱩᱜ ᱦᱚᱨ ᱨᱮ ᱦᱟᱱᱛᱮ ᱱᱟᱛᱮ ᱠᱷᱚᱱ ᱵᱟᱨ ᱦᱚᱲ ᱮᱯᱲᱮᱜ ᱨᱮᱭᱟᱜ ᱪᱤᱛᱟᱹᱨ ᱠᱷᱚᱱ ᱛᱮᱭᱟᱨ ᱟᱠᱟᱱᱟ᱾ ᱮᱰ᱾ ᱮᱰ ᱫᱚ ᱮᱰᱦᱮ ᱨᱮ ᱫᱩᱲᱩᱵᱚᱜ ᱨᱮᱭᱟᱜ ᱪᱤᱛᱟᱹᱨ ᱠᱷᱚᱱ ᱛᱮᱭᱟᱨ ᱟᱠᱟᱱᱟ᱾ ᱮᱱ᱾ ᱮᱱ ᱫᱚ ᱡᱟᱸᱜᱟ ᱨᱮᱭᱟᱜ ᱤᱰᱤ ᱛᱮ ᱦᱩᱲᱩ ᱮᱱ ᱨᱮᱭᱟᱜ ᱪᱤᱛᱟᱹᱨ ᱠᱷᱚᱱ ᱛᱮᱭᱟᱨ ᱟᱠᱟᱱᱟ᱾ ᱮᱲ᱾ ᱮᱲ ᱫᱚ ᱦᱚᱨ ᱛᱮ ᱪᱟᱞᱟᱜ ᱚᱠᱛᱚ ᱟᱯᱚᱫ ᱵᱤᱯᱚᱫ ᱨᱮ ᱚᱱᱟ ᱡᱟᱭᱜᱟ ᱮᱲ ᱥᱮ ᱮᱸᱰᱟᱜ ᱚᱴᱚ ᱠᱟᱜ ᱪᱤᱛᱟᱹᱨ ᱠᱷᱚᱱ ᱛᱮᱭᱟᱨ ᱟᱠᱟᱱᱟ᱾ ᱳ᱾ ᱳ ᱫᱚ ᱢᱚᱪᱟ ᱛᱮ ᱳ ᱢᱮᱱᱛᱮ ᱟᱲᱟᱝ ᱚᱠᱛᱚ ᱢᱚᱪᱟ ᱨᱮᱭᱟᱜ ᱪᱤᱛᱟᱹᱨ ᱠᱷᱚᱱ ᱛᱮᱭᱟᱨ ᱟᱠᱟᱱᱟ᱾ ᱳᱴ᱾ ᱳᱴ ᱫᱚ ᱩᱴᱟᱜ ᱪᱤᱛᱟᱹᱨ ᱠᱷᱚᱱ ᱛᱮᱭᱟᱨ ᱟᱠᱟᱱᱟ᱾ ᱩᱵ᱾ ᱩᱵ ᱫᱚ ᱦᱚᱲᱟᱜ ᱩᱵ ᱨᱮᱭᱟᱜ ᱪᱤᱛᱟᱹᱨ ᱠᱷᱚᱱ ᱛᱮᱭᱟᱨ ᱟᱠᱟᱱᱟ᱾ ᱩᱭ᱾ ᱩᱭ ᱫᱚ ᱢᱩ ᱛᱮ ᱦᱚᱭ ᱩᱰᱩᱠᱚᱜ ᱨᱮᱭᱟᱜ ᱪᱤᱛᱟᱹᱨ ᱠᱷᱚᱱᱟᱜ ᱛᱮᱭᱟᱨ ᱟᱠᱟᱱᱟ᱾ ᱳᱦ᱾ ᱳᱦ ᱫᱚ ᱫᱩᱠ ᱛᱮ ᱢᱩᱨᱩᱠ ᱛᱮ ᱳᱦ ᱟᱲᱟᱝ ᱨᱮᱭᱟᱜ ᱪᱤᱛᱟᱹᱨ ᱠᱷᱚᱱ ᱛᱮᱭᱟᱨ ᱟᱠᱟᱱᱟ᱾